ᱟᱹᱰᱤ ᱫᱤᱱ ᱞᱟᱦᱟ ᱨᱮᱱᱟᱝ ᱠᱟᱛᱷᱟ᱾ ᱛᱟᱦᱮᱸ ᱠᱟᱱᱟ ᱥᱩᱠ ᱥᱩᱞᱩᱠ ᱛᱮ ᱯᱮᱨᱮᱡ ᱢᱤᱫ ᱫᱤᱥᱚᱢ᱾ ᱨᱟᱡᱽ ᱦᱚᱸ ᱱᱟᱯᱟᱭ ᱜᱮ ᱯᱚᱨᱡᱟ ᱫᱩᱞᱟᱹᱲᱤᱭᱟᱹ ᱨᱟᱡᱽ ᱪᱟᱞᱟᱣ ᱞᱟᱹᱜᱤᱫ᱾ ᱢᱚᱞᱚᱝ ᱨᱮᱱᱟᱝ ᱚᱱᱚᱞ ᱚᱠᱚᱭ ᱵᱟᱝ ᱮ ᱵᱚᱫᱚᱞ᱾ ᱵᱮᱱᱰᱟᱣ ᱮᱱᱟ ᱨᱟᱡᱽ ᱫᱷᱟᱹᱨᱛᱤ ᱨᱮ ᱩᱢᱮᱨ ᱨᱮᱱᱟᱝ ᱫᱤᱱ ᱠᱚ ᱥᱮᱥᱮᱱ ᱛᱟᱭ ᱛᱮ᱾ ᱠᱷᱟᱱ ᱵᱮᱨᱟᱡᱽ ᱮᱱᱟ ᱫᱤᱥᱚᱢ, ᱪᱷᱤᱱᱵᱷᱤᱱ ᱮᱱᱟ ᱠᱚ ᱯᱚᱨᱡᱟ, ᱵᱷᱟᱵᱽᱱᱟ ᱨᱮᱠᱚ ᱧᱩᱨ ᱮᱱᱟ ᱫᱤᱥᱚᱢ ᱫᱩᱞᱟᱹᱲᱤᱭᱟᱹ ᱠᱚ᱾ ᱪᱮᱫᱟᱜ ᱡᱮ ᱨᱟᱡᱽ ᱨᱤᱱ ᱦᱚᱯᱚᱱ ᱠᱚ ᱵᱟᱝ ᱠᱚ ᱛᱟᱦᱮᱸ ᱠᱟᱱ ᱛᱟᱭᱟ᱾ ᱡᱚᱛᱚ ᱦᱚᱲ ᱠᱚᱣᱟᱜ ᱢᱚᱱᱮ ᱨᱮ ᱢᱤᱫ ᱵᱷᱟᱵᱽᱱᱟ, ᱟᱲᱟᱝ ᱨᱮ ᱢᱤᱫ ᱠᱩᱠᱞᱤ, ᱪᱤᱠᱟᱹ ᱦᱩᱭᱩᱜᱼᱟ ᱫᱤᱥᱚᱢ ᱨᱮᱭᱟᱜ? ᱨᱟᱡᱽ ᱞᱮᱠᱟᱛᱮᱵᱚᱱ ᱵᱟᱪᱷᱟᱣᱮᱭᱟ ᱚᱠᱚᱭ ᱨᱟᱡᱚᱥᱴᱤ ᱪᱟᱞᱟᱣ ᱞᱟᱹᱜᱤᱫ? ᱡᱚᱛᱚ ᱯᱚᱨᱡᱟ ᱠᱚ ᱥᱮᱴᱮᱨ ᱮᱱᱟ ᱢᱤᱫ ᱥᱟᱫᱷᱩ ᱴᱷᱮᱱ᱾ ᱫᱤᱥᱚᱢ ᱯᱩᱱᱰᱤᱛ ᱠᱚᱣᱟᱜ ᱯᱚᱨᱟᱢᱚᱥ ᱛᱮ ᱥᱟᱫᱷᱩ ᱴᱷᱮᱱ ᱠᱚ ᱱᱮᱦᱚᱨ ᱠᱮᱫᱟ, ᱟᱠᱚ ᱢᱚᱫᱽ ᱠᱷᱚᱱ ᱢᱤᱫ ᱨᱟᱡᱟ ᱵᱟᱝᱢᱟ ᱫᱤᱥᱚᱢ ᱪᱟᱞᱟᱣᱤᱡ ᱵᱟᱪᱷᱟᱣ ᱞᱟᱹᱜᱤᱫ᱾ ᱠᱷᱩᱵ ᱟᱹᱠᱤᱞᱟᱱᱮ ᱛᱟᱦᱮᱸ ᱠᱟᱱᱟᱭ ᱥᱟᱫᱷᱩ᱾ ᱯᱚᱨᱡᱟ ᱠᱚᱭ ᱦᱩᱠᱩᱢᱟᱫ ᱠᱚᱣᱟ, "ᱫᱩ ᱤᱧᱟᱜ ᱵᱟᱜᱽᱣᱟᱱ ᱨᱮ ᱡᱚ ᱟᱠᱟᱱ ᱫᱟᱨᱮ ᱨᱮᱱᱟᱝ ᱡᱚ ᱠᱚ ᱡᱚᱢ ᱞᱟᱦᱟᱭ ᱯᱮ, ᱤᱱᱟᱹ ᱛᱟᱭᱱᱚᱢ ᱠᱟᱛᱮ ᱨᱟᱡᱽ ᱵᱚᱱ ᱵᱟᱪᱷᱟᱣᱮᱭᱟ᱾" ᱵᱟᱜᱽᱣᱟᱱ ᱨᱮ ᱛᱟᱦᱮᱸ ᱠᱟᱱᱟ ᱢᱚᱡᱽ ᱥᱤᱵᱤᱞ ᱡᱚ ᱫᱟᱨᱮ ᱠᱚ᱾ ᱡᱚᱢ ᱥᱟᱱᱟ ᱛᱟᱦᱮᱸ ᱠᱟᱱᱟ ᱯᱚᱨᱡᱟ ᱠᱚᱣᱟᱜ, ᱢᱮᱱᱠᱷᱟᱱ ᱵᱚᱛᱚᱨ ᱛᱮ ᱵᱟᱝ ᱠᱚ ᱡᱚᱢᱮᱫ ᱛᱟᱦᱮᱸ ᱠᱟᱱᱟ ᱠᱚ᱾ ᱥᱟᱫᱷᱩ ᱵᱟᱵᱟ ᱥᱟᱨᱟᱯ ᱟᱠᱚᱣᱟᱭ ᱯᱟᱪᱷᱮ ᱩᱭᱦᱟᱹᱨ ᱠᱟᱛᱮ᱾ ᱡᱚᱠᱷᱚᱱ ᱥᱟᱫᱷᱩ ᱵᱟᱵᱟᱭ ᱦᱩᱠᱩᱢ ᱠᱮᱫᱟ ᱡᱚ ᱡᱚᱢ ᱞᱟᱹᱜᱤᱫ, ᱯᱤᱲᱜᱟᱹᱣ ᱠᱟᱛᱮ ᱠᱚ ᱪᱟᱞᱟᱣ ᱮᱱᱟ ᱯᱚᱨᱡᱟ ᱠᱚ ᱵᱟᱜᱽᱣᱟᱱ ᱛᱟᱞᱟᱛᱮ, ᱚᱠᱚᱭ ᱫᱩᱣᱟᱹᱨ ᱥᱮᱫ ᱛᱮ, ᱚᱠᱚᱭ ᱡᱷᱟᱹᱱᱴᱤ ᱨᱟᱹᱯᱩᱫ ᱠᱟᱛᱮ᱾ ᱨᱮᱯᱮᱡ ᱮᱱᱟ ᱠᱚ, ᱛᱟᱯᱟᱢ ᱮᱱᱟ ᱠᱚ, ᱰᱟᱹᱨ ᱠᱚ ᱯᱮᱴᱮᱡ ᱠᱮᱫᱟ, ᱪᱟᱜᱟᱫ ᱠᱮᱫᱟ ᱠᱚ ᱫᱟᱨᱮ ᱡᱚ ᱞᱟᱹᱜᱤᱫ ᱛᱮ᱾ ᱠᱤᱪᱷᱩ ᱜᱷᱩᱲᱤ ᱨᱮᱜᱮ ᱢᱚᱡᱽ ᱵᱟᱜᱽᱣᱟᱱ ᱵᱚᱫᱚᱞ ᱮᱱᱟ ᱢᱤᱫ ᱢᱟᱫ ᱴᱟᱺᱰᱤ ᱰᱟᱹᱦᱤ ᱞᱮᱠᱟ᱾ ᱤᱱᱟᱹ ᱠᱟᱛᱮ ᱥᱟᱫᱷᱩ ᱵᱟᱵᱟ ᱴᱷᱮᱱ ᱠᱚ ᱨᱩᱣᱟᱹᱲ ᱮᱱᱟ ᱯᱚᱨᱡᱟ ᱠᱚ ᱵᱟᱜᱽᱣᱟᱱ ᱛᱟᱦᱟᱥ ᱱᱟᱦᱟᱥ ᱪᱟᱵᱟ ᱠᱟᱛᱮ᱾ ᱥᱟᱫᱷᱩ ᱵᱟᱵᱟᱭ ᱠᱩᱞᱤ ᱠᱮᱫ ᱠᱚᱣᱟ ᱯᱚᱨᱡᱟ ᱠᱚ, "ᱢᱟ, ᱧᱩᱛᱩᱢ ᱧᱩᱢ ᱯᱮ, ᱚᱠᱚᱭ ᱵᱚᱱ ᱨᱟᱡᱟᱭᱟ ᱢᱮᱱᱛᱮ ᱯᱮ ᱩᱭᱦᱟᱹᱨᱚᱜ ᱠᱟᱱᱟ?" ᱯᱮ ᱦᱚᱲᱟᱜ ᱧᱩᱛᱩᱢ ᱟᱨᱫᱟᱥ ᱮᱱᱟ ᱯᱚᱨᱡᱟ ᱠᱚ ᱢᱚᱫᱽ ᱠᱷᱚᱱ᱾ ᱩᱱᱠᱩ ᱯᱮ ᱦᱚᱲ ᱥᱟᱢᱟᱝ ᱥᱮᱫ ᱮ ᱦᱚᱦᱚᱣᱟᱫ ᱠᱚᱣᱟ ᱥᱟᱫᱷᱩ ᱵᱟᱵᱟ᱾ ᱟᱨ ᱮ ᱵᱚᱨᱟᱛ ᱠᱮᱫ ᱠᱚᱣᱟ, "ᱞᱟᱹᱭ ᱯᱮ, ᱚᱠᱚᱭ ᱛᱤᱱᱟᱹᱜ ᱡᱚ ᱯᱮ ᱡᱚᱢ ᱠᱮᱫᱟ?" ᱯᱟᱹᱦᱤᱞᱤᱡ ᱮ ᱢᱮᱱ ᱠᱮᱫᱟ, "ᱤᱧ ᱫᱟᱨᱮ ᱵᱟᱹᱧ ᱫᱮᱡ ᱞᱮᱱᱟ ᱥᱮ ᱵᱟᱹᱧ ᱠᱷᱟᱵᱚᱲ ᱞᱮᱫᱟ, ᱢᱮᱱᱠᱷᱟᱱ ᱮᱴᱟᱜ ᱠᱚ ᱡᱚᱠᱷᱚᱱ ᱠᱚ ᱛᱤᱭᱩᱜᱟ, ᱤᱧ ᱫᱩᱨ ᱢᱟᱨᱤᱧ ᱦᱟᱞᱟᱝ ᱡᱚᱝᱟ᱾ ᱱᱚᱝᱠᱟ ᱞᱮᱠᱟᱛᱮ ᱡᱚᱛᱚ ᱦᱚᱲ ᱠᱷᱚᱱ ᱰᱷᱮᱨ ᱡᱚᱧ ᱡᱚᱢ ᱟᱠᱟᱫᱟ᱾ ᱟᱨᱦᱚᱸ ᱜᱟᱢᱪᱷᱟ ᱨᱤᱧ ᱜᱷᱮᱸᱴ ᱩᱠᱩ ᱟᱠᱟᱫᱟ ᱚᱲᱟᱜ ᱛᱮ ᱤᱫᱤ ᱞᱟᱹᱜᱤᱫ᱾" ᱫᱚᱥᱟᱨᱤᱡ ᱮ ᱢᱮᱱ ᱠᱮᱫᱟᱭ, ᱡᱚ ᱡᱚᱢ ᱨᱮ ᱤᱧ ᱫᱚ 2 ᱱᱚᱢᱵᱚᱨ᱾ ᱵᱟᱜᱽᱣᱟᱱ ᱛᱮ ᱥᱮᱴᱮᱨᱚᱜ ᱛᱷᱚᱲᱟᱧ ᱵᱤᱞᱚᱢᱮᱱᱟ᱾ ᱫᱩᱣᱟᱹᱨ ᱥᱮᱫ ᱛᱮ ᱦᱚᱲ ᱠᱚ ᱥᱮᱱᱚᱜ ᱠᱟᱱ ᱛᱟᱦᱮᱸᱫ᱾ ᱡᱷᱟᱹᱱᱴᱤ ᱨᱟᱹᱯᱩᱫ ᱠᱟᱛᱮᱧ ᱵᱚᱞᱚᱭᱮᱱᱟ ᱤᱧ ᱫᱚ᱾ ᱰᱟᱹᱨ ᱠᱚ ᱯᱮᱴᱮᱡ ᱠᱟᱛᱮ, ᱫᱟᱨᱮ ᱪᱟᱜᱟᱫ ᱠᱟᱛᱮ ᱡᱚ ᱠᱚᱧ ᱛᱤᱭᱳᱜ ᱠᱮᱫᱟ᱾ ᱠᱤᱪᱷᱩ ᱦᱚᱲ ᱠᱚ ᱢᱟᱱᱟᱧ ᱠᱟᱱ ᱛᱟᱦᱮᱸᱫ, ᱩᱱᱠᱩ ᱡᱚᱛᱚᱧ ᱯᱤᱴᱟᱹᱣ ᱠᱮᱫ ᱠᱚᱣᱟ᱾ ᱟᱠᱚ ᱠᱚ ᱛᱤᱭᱳᱜ ᱞᱮᱫ ᱡᱚ ᱠᱚᱧ ᱨᱮᱡ ᱠᱮᱫ ᱛᱟᱠᱚᱣᱟ᱾ ᱛᱮᱥᱟᱨᱤᱡ ᱮ ᱢᱮᱱ ᱠᱮᱫᱟᱭ, ᱥᱟᱫᱷᱩ ᱵᱟᱵᱟ, ᱢᱤᱫᱴᱤᱡ ᱦᱚᱸ ᱡᱚ ᱵᱟᱹᱧ ᱡᱚᱢ ᱞᱮᱫᱟ ᱤᱧ ᱫᱚ᱾ ᱯᱚᱨᱡᱟ ᱠᱚ ᱡᱚᱠᱷᱚᱱ ᱵᱟᱜᱽᱣᱟᱱ ᱨᱮ ᱫᱟᱨᱮ ᱠᱚᱨᱮᱱᱟᱜ ᱰᱟᱹᱨ ᱯᱮᱴᱮᱡ, ᱫᱟᱨᱮ ᱪᱟᱜᱟᱫ ᱠᱚ ᱮᱦᱚᱵ ᱠᱮᱫᱟ, ᱤᱧᱤᱧ ᱥᱩᱢᱡᱷᱟᱹᱣ ᱠᱮᱫ ᱠᱚᱣᱟ ᱟᱨᱤᱧ ᱢᱟᱱᱟ ᱠᱮᱫ ᱠᱚᱣᱟ ᱡᱮ ᱚᱱᱩᱢᱚᱛᱤ ᱢᱮᱱᱟᱜᱼᱟ ᱡᱚ ᱡᱚᱢ ᱞᱟᱹᱜᱤᱫ, ᱥᱩᱞᱩᱠ ᱛᱮ ᱡᱚᱢ ᱯᱮ, ᱟᱞᱚᱯᱮ ᱱᱚᱥᱴᱚᱭᱟ ᱢᱮᱱ ᱠᱟᱛᱮ᱾ ᱚᱱᱟ ᱞᱟᱹᱜᱤᱫ ᱛᱮ ᱟᱹᱰᱤ ᱦᱚᱲ ᱠᱚ ᱫᱟᱞ ᱠᱤᱫᱤᱧᱟ ᱟᱨ ᱠᱚ ᱮᱜᱮᱨ ᱠᱤᱫᱤᱧᱟ᱾ ᱦᱚᱲ ᱠᱚ ᱥᱩᱢᱡᱷᱟᱹᱣ ᱛᱮᱜᱮ ᱚᱠᱛᱮ ᱥᱮᱥ ᱮᱱᱟ᱾ ᱵᱟᱹᱧ ᱡᱚᱢ ᱞᱮᱫᱟ ᱡᱚ ᱢᱤᱫ ᱦᱚᱸ᱾ ᱱᱚᱣᱟ ᱠᱚ ᱟᱸᱡᱚᱢ ᱠᱟᱛᱮ ᱯᱚᱨᱡᱟ ᱠᱚᱭ ᱠᱩᱞᱤ ᱠᱮᱫ ᱠᱚᱣᱟ, ᱥᱟᱫᱷᱩ ᱵᱟᱵᱟ, ᱱᱩᱠᱩ ᱯᱮ ᱦᱚᱲᱟᱜ ᱜᱚᱦᱟ ᱯᱮ ᱟᱸᱡᱚᱢ ᱠᱮᱫᱟ, ᱟᱯᱮ ᱞᱟᱹᱭ ᱯᱮ, ᱨᱟᱡᱽ ᱪᱟᱞᱟᱣ ᱞᱟᱹᱜᱤᱫ ᱞᱮᱠ ᱦᱚᱲ ᱫᱚ ᱚᱠᱚᱭ? ᱥᱩᱡᱳᱜᱽ ᱧᱟᱢ ᱞᱮᱠᱷᱟᱱ ᱡᱟᱦᱟᱸᱭ ᱮᱴᱟᱜ ᱦᱚᱲᱟᱜ ᱥᱚᱢᱯᱚᱛᱤ ᱟᱯᱱᱟᱨ ᱞᱟᱹᱜᱤᱫ, ᱜᱟᱬᱟ ᱠᱚ ᱞᱟᱹᱜᱤᱫ ᱮ ᱥᱚᱪ ᱡᱚᱝᱟ ᱩᱱᱤ, ᱪᱮ ᱡᱟᱦᱟᱸᱭ ᱞᱩᱴ ᱯᱟᱴ ᱫᱟᱞ ᱛᱚᱞ ᱠᱟᱛᱮ ᱮᱴᱟᱜ ᱦᱚᱲᱟᱜ ᱫᱷᱚᱱᱮ ᱨᱮᱡ ᱤᱫᱤᱭᱮᱫ ᱩᱱᱤ, ᱪᱮ ᱮᱴᱟᱜ ᱦᱚᱲᱟᱜ ᱫᱷᱚᱱ ᱥᱚᱢᱯᱚᱛᱤ ᱨᱩᱠᱷᱤᱭᱟᱹᱭ ᱞᱟᱹᱜᱤᱫ ᱫᱟᱞ ᱦᱚᱸᱭ ᱥᱟᱦᱟᱣᱮᱫ ᱠᱟᱱ ᱩᱱᱤ? ᱡᱚᱛᱚ ᱯᱚᱨᱡᱟ ᱠᱚ ᱢᱮᱱ ᱠᱮᱫᱟ, ᱦᱚᱲ ᱠᱚᱣᱟᱜ ᱫᱷᱚᱱ ᱥᱚᱢᱯᱚᱛᱤ ᱨᱩᱠᱷᱤᱭᱟᱹ ᱞᱟᱹᱜᱤᱫ ᱡᱟᱦᱟᱸᱭ ᱫᱩᱠ ᱦᱟᱨᱠᱮᱛ ᱨᱮ ᱥᱟᱢᱟᱝᱚᱜ ᱠᱟᱱ ᱩᱱᱤᱜᱮ᱾ ᱫᱩᱞᱟᱹᱲᱤᱭᱟᱹ ᱜᱚᱜᱚ ᱵᱟᱵᱟ ᱟᱨ ᱵᱚᱭᱦᱟ ᱢᱤᱥᱤ ᱠᱚ, ᱟᱵᱚ ᱫᱤᱥᱚᱢ ᱨᱮ ᱪᱟᱹᱞᱩ ᱟᱠᱟᱱᱟ ᱫᱮᱥᱣᱟᱨᱤ ᱨᱟᱡᱚᱥᱴᱤ, ᱢᱮᱛᱟᱜ ᱜᱚᱱᱚᱛᱚᱱᱛᱨᱚ ᱥᱟᱥᱚᱱ᱾ 5 ᱵᱚᱪᱷᱚᱨ ᱨᱮ ᱢᱤᱫ ᱫᱷᱟᱣ ᱨᱟᱡᱽ ᱵᱚᱱ ᱵᱟᱪᱷᱟᱣᱮᱫ ᱠᱚᱣᱟ᱾ ᱣᱟᱨᱰ ᱪᱟᱞᱟᱣ ᱞᱟᱹᱜᱤᱫ, ᱯᱚᱧᱪᱟᱭᱮᱛ ᱪᱟᱞᱟᱣ ᱞᱟᱹᱜᱤᱫ, ᱨᱟᱡᱽ ᱪᱟᱞᱟᱣ ᱞᱟᱹᱜᱤᱫ᱾ ᱟᱵᱚᱣᱟᱜ ᱟᱹᱰᱤ ᱫᱟᱢᱟᱱ ᱵᱷᱳᱴ ᱴᱟᱠᱟ ᱯᱩᱭᱥᱟᱹ ᱦᱟᱺᱰᱤ ᱯᱟᱹᱨᱣᱟᱹ ᱛᱮ ᱟᱞᱚᱵᱚᱱ ᱟᱹᱠᱷᱨᱤᱧᱟ᱾ ᱢᱤᱫ ᱵᱷᱟᱜᱮ ᱨᱟᱡᱽ, ᱢᱤᱫ ᱵᱷᱟᱜᱮ ᱨᱟᱡᱚᱥᱴᱤ ᱵᱚᱱ ᱥᱟᱞᱟ ᱡᱚᱝ ᱢᱟ᱾ ᱡᱟᱦᱟᱸᱭ ᱨᱟᱡᱽ ᱨᱮᱸᱜᱮᱡ ᱱᱤᱫᱷᱟᱹᱱ ᱠᱚ ᱱᱮᱭᱟᱭ ᱵᱤᱪᱟᱹᱨ ᱮ ᱮᱢᱟ ᱠᱚ, ᱩᱱᱤᱭᱟᱜ ᱨᱟᱡᱚᱥᱴᱤ ᱯᱤᱲᱦᱤ ᱪᱮᱛᱟᱱ ᱯᱤᱲᱦᱤ ᱛᱟᱦᱮᱱ ᱛᱟᱭᱟ᱾ ᱠᱟᱹᱦᱛᱩᱠ ᱠᱚ ᱨᱮᱱᱟᱝ ᱯᱩᱛᱷᱤ 29 ᱦᱟᱹᱴᱤᱧ 14 ᱠᱟᱹᱞᱤ ᱨᱮ ᱚᱞ ᱟᱠᱟᱱᱟ, ᱚᱠᱚᱭ ᱨᱟᱡᱽ ᱥᱟᱹᱨᱤᱭᱟᱜ ᱛᱮ ᱱᱟᱱᱫᱟᱱ ᱠᱚᱭ ᱵᱤᱪᱟᱹᱨ ᱛᱟᱠᱚ, ᱩᱱᱤᱭᱟᱜ ᱥᱤᱝᱦᱟᱥᱚᱱ ᱫᱚ ᱡᱟᱭᱡᱩᱜᱽ ᱴᱟᱨᱦᱟᱣ ᱟᱠᱟᱱ ᱛᱟᱦᱮᱱ ᱛᱟᱭᱟ᱾ ᱚᱱᱟᱛᱮ ᱢᱤᱫ ᱵᱷᱟᱜᱮ ᱨᱟᱡᱽ, ᱵᱷᱟᱜᱮ ᱨᱟᱡᱚᱥᱴᱤ ᱞᱟᱹᱜᱤᱫ, ᱟᱵᱚᱣᱟᱜ ᱟᱹᱛᱩ ᱞᱟᱹᱜᱤᱫ, ᱡᱤᱞᱞᱟᱹ ᱞᱟᱹᱜᱤᱫ, ᱫᱮᱥ ᱞᱟᱹᱜᱤᱫ ᱠᱚᱭᱡᱚᱝ ᱟᱠᱟ ᱛᱟᱦᱮᱱ ᱯᱮ᱾ ᱠᱟᱛᱷᱟ ᱯᱮ ᱵᱟᱹᱥᱩᱛᱟᱜ ᱠᱷᱟᱱ ᱜᱟᱛᱮ ᱯᱮᱲᱟ ᱠᱚᱴᱷᱮᱱ ᱵᱟᱠᱷᱨᱟ ᱞᱮᱜᱟᱭ ᱯᱮ᱾ ᱥᱟᱵᱥᱠᱨᱟᱭᱤᱵ ᱥᱟᱶ ᱵᱮᱞ ᱵᱚᱴᱚᱢ ᱚᱛᱟᱭ ᱛᱟᱵᱚᱱ ᱯᱮ᱾ ᱟᱭᱢᱟ ᱥᱟᱨᱦᱟᱣ ᱠᱟᱛᱷᱟ ᱟᱸᱡᱚᱢ ᱟᱠᱟᱫ ᱤᱭᱟᱹᱛᱮ᱾ ᱡᱚᱦᱟᱨ ᱡᱚᱛᱚ ᱠᱚᱴᱷᱮᱱ᱾